ᱡᱚᱦᱟᱨ, ᱤᱧ ᱫᱩᱞᱟᱨᱟᱢ ᱟᱨ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱦᱚᱞᱟ ᱢᱟᱦᱫᱮᱨ ᱨᱮᱭᱟᱜ ᱵᱷᱤᱰᱤᱭᱳ ᱠᱷᱚᱱ ᱫᱤᱱ ᱜᱤᱧ ᱞᱟᱹᱭᱮᱫᱼᱟ, ᱟᱵᱚ ᱛᱟᱵᱚᱱ ᱚᱞᱪᱤᱠᱤ ᱯᱚᱛᱚᱵ ᱯᱮ ᱰᱟᱣᱩᱱᱞᱳᱰᱟ ᱢᱮᱱᱛᱮ, ᱡᱟᱦᱟᱸ ᱠᱤ ᱟᱵᱚ ᱴᱮᱞᱤᱜᱨᱟᱢ ᱜᱨᱩᱯ ᱨᱮ ᱢᱮᱱᱟᱜᱼᱟ᱾ ᱛᱚ ᱴᱮᱞᱤᱜᱨᱟᱢ ᱜᱨᱩᱯ ᱨᱮᱭᱟᱜ ᱞᱤᱝᱠ ᱱᱚᱣᱟ ᱵᱷᱤᱰᱤᱭᱳ ᱨᱮᱭᱟᱜ ᱰᱮᱥᱠᱨᱤᱯᱥᱚᱱ ᱨᱮ ᱟᱨ ᱵᱟᱝᱠᱷᱟᱱ ᱠᱚᱢᱮᱱᱴ ᱨᱮ ᱯᱤᱱ ᱠᱟᱜ ᱠᱟᱹᱱᱟᱹᱧ ᱦᱟᱸᱜ, ᱚᱸᱰᱮ ᱠᱷᱚᱱ ᱟᱯᱮ ᱛᱟᱵᱚᱱ ᱴᱮᱞᱤᱜᱨᱟᱢ ᱨᱮ ᱡᱚᱭᱮᱱ ᱠᱟᱛᱮᱫ PDF download ᱯᱮ᱾ ᱟᱯᱮ ᱚᱱᱟ PDF download ᱠᱟᱛᱮ ᱴᱮᱞᱤᱜᱨᱟᱢ ᱠᱷᱚᱱ ᱟᱯᱮ, ᱢᱟᱱᱮ, ᱚᱱᱟ ᱡᱟᱦᱟᱸ ᱯᱮ ᱡᱚᱭᱮᱱ ᱠᱟᱜᱼᱟ, ᱟᱯᱮ ᱚᱸᱰᱮ ᱠᱷᱚᱱ ᱯᱮ ᱚᱪᱚᱜ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱭ ᱦᱩᱭᱩᱜᱼᱟ᱾ ᱛᱚ ᱤᱧ ᱫᱤᱱ ᱜᱤᱧ ᱱᱮᱦᱚᱨᱚᱜ ᱠᱟᱱᱟ ᱟᱯᱮ ᱴᱷᱮᱱ ᱚᱱᱟ ᱯᱚᱛᱚᱵ ᱛᱟᱵᱚᱱ ᱡᱟᱦᱟᱸ ᱞᱮᱠᱟᱛᱮ ᱟᱯᱮ ᱰᱟᱣᱩᱱᱞᱳᱰ ᱯᱮ᱾ ᱟᱨ ᱛᱮᱦᱮᱧᱟᱜ ᱵᱷᱤᱰᱤᱭᱳ ᱨᱮᱫᱚ ᱟᱵᱚ ᱱᱚᱣᱟ ᱥᱢᱟᱨᱴ ᱯᱷᱳᱱ ᱨᱮ ᱡᱟᱦᱟᱸ ᱯᱮ ᱧᱮᱞᱮᱫᱼᱟ, ᱱᱚᱣᱟ ᱛᱮᱦᱮᱧ ᱟᱨ ᱢᱤᱫᱴᱮᱡ ᱥᱢᱟᱨᱴ ᱯᱷᱳᱱᱤᱧ ᱥᱟᱵ ᱟᱠᱟᱫᱼᱟ᱾ ᱛᱚ ᱱᱚᱣᱟ ᱨᱮ ᱟᱵᱚ ᱪᱮᱫ ᱞᱮᱠᱟᱛᱮ ᱟᱵᱚ ᱚᱞᱪᱤᱠᱤ ᱠᱤᱵᱳᱨᱰ ᱟᱵᱚ ᱪᱮᱫ ᱞᱮᱠᱟᱛᱮ ᱵᱚ ᱤᱭᱩᱡᱽ ᱫᱟᱲᱮᱭᱟᱜᱼᱟ ᱱᱚᱣᱟ ᱥᱢᱟᱨᱴ ᱯᱷᱳᱱ ᱨᱮ᱾ ᱛᱚ ᱟᱹᱰᱤᱜᱟᱱ ᱦᱚᱲ ᱵᱟᱠᱚ ᱵᱟᱲᱟᱭ ᱠᱟᱱ ᱜᱮᱭᱟ᱾ ᱛᱚ ᱩᱱᱠᱩ ᱛᱮᱦᱮᱧ ᱵᱚ ᱞᱟᱹᱭ ᱟᱠᱚᱣᱟ᱾ ᱟᱨ ᱱᱚᱣᱟ ᱵᱷᱤᱰᱤᱭᱳ ᱛᱟᱵᱚᱱ ᱟᱹᱰᱤ ᱡᱳᱨ ᱥᱮᱭᱟᱨ ᱯᱮ᱾ ᱥᱮᱭᱟᱨ ᱠᱮᱫ ᱢᱚᱛᱞᱚᱵ ᱤᱧ ᱵᱟᱨᱭᱟ ᱨᱮ ᱱᱟᱦᱟᱜ ᱤᱧ ᱞᱟᱹᱭ ᱟᱯᱮᱭᱟ, ᱵᱟᱨᱭᱟ ᱜᱮ ᱢᱮᱱᱟᱜ ᱛᱟᱵᱚᱱ ᱚᱱᱠᱟᱱᱟᱜ, ᱢᱟᱱᱮ, ᱥᱢᱟᱨᱴ ᱯᱷᱳᱱ ᱡᱟᱦᱟᱸ ᱠᱤ ᱵᱟᱨᱭᱟ ᱢᱮᱛᱷᱚᱰ ᱛᱮ ᱪᱟᱹᱞᱩᱜᱼᱟ᱾ ᱛᱚ ᱵᱟᱱᱟᱨ ᱥᱢᱟᱨᱴ ᱯᱷᱳᱱ ᱨᱮᱜᱮ ᱤᱧ ᱫᱮᱠᱷᱟᱣᱟ ᱱᱟᱦᱟᱜ ᱤᱧ᱾ ᱛᱚ ᱥᱤᱢᱯᱞᱤ ᱜᱮᱭᱟ, ᱵᱟᱱᱟᱨ ᱜᱮ ᱥᱮᱢ ᱫᱷᱟᱨᱟ ᱜᱮᱭᱟ, ᱮᱠᱷᱮᱱ ᱠᱟᱹᱴᱤᱡ ᱪᱩᱞᱩᱝ ᱚᱥᱩᱵᱤᱫᱷᱟ ᱧᱚᱜᱚᱜᱼᱟ, ᱢᱟᱱᱮ ᱚᱠᱚᱭ ᱵᱟᱝ ᱠᱚ ᱵᱟᱲᱟᱭᱟ ᱱᱚᱣᱟ, ᱚᱠᱚᱭ ᱠᱚ ᱧᱮᱞ ᱠᱟᱜᱼᱟ ᱦᱟᱱᱟ ᱵᱟᱝ ᱠᱚ ᱴᱷᱤᱠᱟᱹ ᱫᱟᱲᱮᱭᱟᱜᱼᱟ᱾ ᱛᱚᱵᱮ ᱵᱟᱱᱟᱨ ᱜᱤᱧ ᱞᱟᱹᱭ ᱜᱮᱭᱟ ᱱᱟᱦᱟᱜ᱾ ᱛᱟᱦᱚᱞᱮ ᱪᱚᱞᱚ ᱵᱷᱤᱰᱤᱭᱳ ᱵᱚᱱ ᱮᱛᱚᱦᱚᱵ ᱞᱮᱜᱮ᱾ ᱱᱚᱰᱮ ᱟᱯᱮ ᱧᱮᱞ ᱯᱮ ᱛᱟᱵᱚᱱ, ᱱᱚᱣᱟ ᱥᱠᱨᱤᱱ ᱨᱮᱠᱚᱨᱰᱤᱝ ᱤᱧ ᱫᱮᱠᱷᱟᱣ ᱟᱯᱮ ᱠᱟᱱᱟ᱾ ᱛᱚ ᱱᱚᱰᱮ ᱟᱯᱮ ᱥᱮᱴᱤᱝ ᱨᱮ ᱮᱛᱚᱦᱚᱵ ᱯᱮ ᱪᱟᱞᱟᱜᱼᱟ᱾ ᱥᱮᱴᱤᱝ ᱨᱮ ᱪᱟᱞᱟᱣ ᱠᱟᱛᱮ ᱵᱟᱨᱭᱟ ᱯᱨᱚᱠᱟᱨ ᱤᱧ ᱞᱟᱹᱭ ᱟᱠᱟᱫ ᱯᱮᱭᱟ᱾ ᱛᱚ ᱥᱮᱴᱤᱝ ᱨᱮ ᱟᱯᱮ ᱱᱚᱰᱮ ᱥᱟᱨᱪ ᱵᱟᱨ ᱨᱮ ᱡᱮ ᱱᱚᱰᱮ ᱯᱮ ᱧᱮᱞᱮᱜᱼᱟ, ᱱᱚᱰᱮ ᱥᱟᱨᱪ ᱨᱮᱭᱟᱜ ᱢᱤᱫᱴᱤᱡ ᱢᱮᱱᱟᱜᱼᱟ ᱢᱮᱱᱛᱮ, ᱛᱚ ᱱᱚᱰᱮ ᱟᱯᱮ ᱯᱮ ᱥᱟᱨᱪᱟ ᱞᱮᱝᱜᱩᱭᱮᱡᱽ, ᱦᱮᱞᱟ, ᱟᱯᱮ ᱯᱮ ᱥᱟᱨᱪᱟ ᱪᱮᱫ? ᱞᱮᱝᱜᱩᱭᱮᱡᱽ᱾ ᱛᱚ ᱞᱮᱝᱜᱩᱭᱮᱡᱽ ᱡᱟᱦᱟᱸ ᱞᱮᱠᱟ ᱯᱮ ᱥᱟᱨᱪᱟ, ᱱᱚᱰᱮ ᱟᱯᱮ ᱴᱷᱮᱱ ᱦᱤᱡᱩᱜᱼᱟ ᱞᱮᱝᱜᱩᱭᱮᱡᱽ ᱮᱱᱰ ᱤᱱᱯᱩᱴ᱾ ᱛᱚ ᱱᱚᱣᱟ ᱞᱮᱝᱜᱩᱭᱮᱡᱽ ᱮᱱᱰ ᱤᱱᱯᱩᱴ ᱨᱮ ᱟᱯᱮ ᱯᱮ ᱠᱞᱤᱠᱟ᱾ ᱱᱚᱣᱟ ᱞᱮᱝᱜᱩᱭᱮᱡᱽ ᱮᱱᱰ ᱤᱱᱯᱩᱴ ᱨᱮ ᱠᱞᱤᱠ ᱠᱮᱫ ᱯᱚᱨᱮ ᱧᱮᱞ ᱯᱮ, ᱟᱯᱮ ᱱᱚᱰᱮ ᱢᱮᱱᱟᱜᱼᱟ language, virtual keyboard, physical keyboard. ᱛᱚ ᱱᱚᱣᱟ ᱞᱮᱝᱜᱩᱭᱮᱡᱽ ᱫᱚ ᱱᱚᱣᱟ ᱯᱷᱳᱱ ᱨᱮᱭᱟᱜ ᱞᱮᱝᱜᱩᱭᱮᱡᱽ ᱠᱟᱛᱷᱟᱭ ᱠᱩᱞᱤ ᱠᱟᱱᱟ᱾ ᱱᱚᱣᱟ ᱡᱮ ᱯᱷᱳᱱ ᱨᱮ ᱱᱚᱣᱟ ᱤᱝᱞᱤᱥ ᱛᱮ ᱫᱮᱠᱷᱟᱭᱮᱫᱼᱟ, ᱛᱚ ᱱᱚᱣᱟ ᱞᱮᱝᱜᱩᱭᱮᱡᱽ ᱠᱟᱛᱷᱟᱭ ᱠᱩᱞᱤ ᱠᱟᱱᱟ᱾ ᱛᱚ ᱟᱵᱚ ᱫᱚ ᱱᱚᱣᱟ ᱵᱷᱤᱨᱪᱩᱣᱟᱞ ᱠᱤᱵᱳᱨᱰ ᱪᱮᱛᱟᱱ ᱨᱮᱵᱚ ᱠᱞᱤᱠᱟ᱾ ᱛᱚ ᱱᱚᱣᱟ ᱵᱷᱤᱨᱪᱩᱣᱟᱞ ᱠᱤᱵᱳᱨᱰ ᱪᱮᱛᱟᱱ ᱨᱮ ᱠᱞᱤᱠ ᱠᱮᱫ ᱯᱚᱨᱮ ᱟᱯᱮ ᱧᱮᱞ ᱯᱮ, ᱱᱚᱰᱮ ᱟᱯᱮ ᱯᱮᱭᱟ ᱠᱤᱵᱳᱨᱰ ᱢᱮᱱᱟᱜᱼᱟ᱾ ᱛᱚ ᱢᱮᱱᱟᱜᱼᱟ ᱤᱢᱳᱡᱤ ᱠᱤᱵᱳᱨᱰ ᱢᱤᱫᱴᱤᱡ ᱢᱮᱱᱟᱜᱼᱟ, ᱜᱩᱜᱩᱞ ᱠᱤᱵᱳᱨᱰ, ᱡᱤ ᱵᱳᱨᱰ ᱡᱟᱦᱟᱸ ᱜᱩᱜᱩᱞ ᱠᱤᱵᱳᱨᱰ ᱢᱮᱱᱟᱜᱼᱟ, ᱟᱨ ᱱᱚᱰᱮ ᱢᱮᱱᱟᱜᱼᱟ ᱜᱩᱜᱩᱞ ᱵᱷᱚᱭᱮᱥ ᱴᱟᱭᱯᱤᱝ᱾ ᱛᱚ ᱟᱯᱮ ᱴᱷᱮᱱ ᱟᱨᱦᱚᱸ ᱪᱮᱫ ᱠᱚ ᱛᱟᱦᱮᱸ ᱠᱚᱜᱼᱟ, ᱤᱱᱰᱤᱠ ᱠᱤᱵᱳᱨᱰ ᱠᱚ, ᱛᱚ ᱟᱯᱮ ᱱᱚᱜᱼᱚ ᱱᱚᱣᱟ ᱡᱤ ᱵᱳᱨᱰ ᱪᱮᱛᱟᱱ ᱨᱮ ᱥᱤᱢᱯᱞᱤ ᱯᱮ ᱠᱞᱤᱠᱟ᱾ ᱛᱚ ᱚᱱᱟ ᱡᱤ ᱵᱳᱨᱰ ᱪᱮᱛᱟᱱ ᱨᱮ ᱠᱞᱤᱠ ᱠᱮᱫ ᱯᱚᱨᱮ ᱟᱯᱮ ᱧᱮᱞ ᱯᱮ, ᱱᱚᱰᱮ ᱢᱮᱱᱟᱜᱼᱟ ᱪᱮᱛᱟᱱ ᱨᱮ ᱱᱚᱣᱟ ᱞᱮᱝᱜᱩᱭᱮᱡᱮᱥ᱾ ᱛᱚ ᱱᱚᱣᱟ ᱞᱮᱝᱜᱩᱭᱮᱡᱮᱥ ᱪᱮᱛᱟᱱ ᱨᱮ ᱟᱯᱮ ᱯᱮ ᱠᱞᱤᱠᱟ᱾ ᱛᱚ ᱱᱚᱰᱮ ᱟᱯᱮ ᱧᱮᱞ ᱯᱮ, ᱤᱧᱟᱹᱜ ᱨᱮ ᱱᱚᱰᱮ ᱥᱟᱱᱛᱟᱲᱤ ᱚᱞᱪᱤᱠᱤ ᱢᱮᱱᱟᱜᱼᱟ᱾ ᱛᱚ ᱟᱯᱮ ᱴᱷᱮᱱ ᱦᱚᱭᱛᱳ ᱱᱚᱣᱟ ᱵᱟᱭ ᱛᱟᱦᱮᱸ ᱫᱟᱲᱮᱭᱟᱜᱼᱟ᱾ ᱮᱱᱠᱷᱟᱱ ᱪᱮᱫ ᱯᱮ ᱪᱤᱠᱟᱹᱭᱟ, ᱱᱚᱰᱮ ᱧᱮᱞ ᱯᱮ ᱞᱟᱛᱟᱨ ᱨᱮ ᱢᱮᱱᱟᱜᱼᱟ ᱡᱮ ᱟᱰ ᱠᱤᱵᱳᱨᱰ, ᱛᱚ ᱱᱚᱣᱟ ᱟᱰ ᱠᱤᱵᱳᱨᱰ ᱪᱮᱛᱟᱱ ᱨᱮᱯᱮ ᱠᱞᱤᱠᱟ᱾ ᱛᱚ ᱟᱰ ᱠᱤᱵᱳᱨᱰ ᱪᱮᱛᱟᱱ ᱨᱮ ᱠᱞᱤᱠ ᱠᱮᱫ ᱠᱷᱟᱱ ᱟᱯᱮ ᱱᱚᱰᱮ ᱯᱮ ᱧᱟᱢ ᱯᱮ ᱟᱵᱚ ᱥᱟᱱᱛᱟᱲ᱾ ᱛᱚ ᱱᱚᱰᱮ ᱟᱯᱮ ᱧᱮᱞ ᱯᱮ, ᱱᱚᱰᱮ ᱛᱟᱵᱚᱱ ᱢᱮᱱᱟᱜᱼᱟ ᱟᱹᱰᱤᱜᱟᱱ ᱞᱮᱝᱜᱩᱭᱮᱡᱮᱥ ᱡᱟᱦᱟᱸ ᱢᱮᱱᱟᱜᱼᱟ᱾ ᱛᱚ ᱟᱵᱚ ᱵᱚ ᱪᱮᱫ ᱵᱚ ᱯᱟᱱᱛᱮᱭᱟ? ᱥᱟᱱᱛᱟᱲᱤ ᱚᱞ ᱪᱤᱠᱤ ᱵᱚ ᱯᱟᱱᱛᱮᱭᱟ᱾ ᱛᱚ ᱟᱯᱮ ᱱᱚᱰᱮ ᱧᱮᱞ ᱯᱮ ᱥᱟᱱᱛᱟᱲᱤ ᱚᱞ ᱪᱤᱠᱤ ᱧᱟᱢ ᱮᱱᱟ᱾ ᱛᱚ ᱱᱚᱰᱮ ᱟᱯᱮ ᱯᱟᱱᱛᱮᱭᱟ ᱱᱟᱦᱟᱜ ᱥᱟᱱᱛᱟᱲᱤ ᱚᱞ ᱪᱤᱠᱤ, ᱦᱮᱞᱟ᱾ ᱥᱟᱱᱛᱟᱲᱤ ᱚᱞ ᱪᱤᱠᱤ ᱧᱮᱞ ᱯᱮ᱾ ᱛᱟᱨᱯᱚᱨᱮ ᱱᱚᱰᱮ ᱮᱛᱚᱦᱚᱵ ᱨᱮ ᱡᱟᱦᱟᱸ ᱢᱮᱱᱟᱜᱼᱟ, ᱱᱚᱣᱟ ᱴᱤᱠ ᱠᱟᱛᱮ ᱢᱮᱱᱟᱜᱼᱟ, ABC Santali ᱚᱱᱠᱟ ᱢᱮᱱᱟᱜᱼᱟ᱾ ᱟᱨ ᱢᱤᱫᱴᱤᱡ ᱱᱟᱣᱟ ᱧᱮᱞ ᱯᱮ, ᱱᱚᱜᱼᱚᱭ ᱠᱷᱟᱹᱞᱤ ᱥᱟᱱᱛᱟᱲᱤ᱾ ᱛᱚ ᱱᱚᱜᱼᱚᱭ ᱱᱚᱣᱟ ᱡᱟᱦᱟᱸ ᱥᱟᱱᱛᱟᱲᱤ, ᱚᱱᱟ ᱨᱮᱜᱮ ᱴᱤᱠ ᱯᱮ, ᱱᱚᱜᱼᱚ ᱱᱚᱣᱟ ᱫᱚ ᱟᱞᱚᱯᱮ ᱴᱤᱠᱟ᱾ ᱱᱚᱜᱼᱚ ᱱᱚᱣᱟ ᱨᱮ ᱮᱛᱚᱦᱚᱵᱟᱜ ᱨᱮᱭᱟᱜ ᱢᱚᱛᱞᱚᱵ ᱫᱚ ᱦᱩᱭᱩᱜ ᱠᱟᱱᱟ, ᱟᱯᱮ ᱤᱝᱞᱤᱥ ᱛᱮ KA ᱠᱚ ᱯᱮ ᱚᱞᱟ, ᱦᱟᱸᱰᱮ ᱟᱵᱚ ᱥᱟᱱᱛᱟᱲᱤ ᱚᱞ ᱪᱤᱠᱤ ᱛᱮ ᱠᱚ ᱚᱞᱚᱜᱼᱟ, ᱚᱱᱠᱟ ᱦᱩᱭᱩᱜᱼᱟ᱾ ᱛᱚ ᱱᱚᱣᱟ ᱫᱚ ᱟᱞᱚ ᱟᱯᱮ, ᱚᱱᱟ ᱫᱚ ᱵᱷᱩᱞ ᱵᱷᱟᱞᱚᱜ ᱜᱮᱭᱟ᱾ ᱟᱯᱮ ᱱᱟᱦᱟᱜ ᱱᱚᱣᱟ ᱠᱷᱟᱹᱞᱤ ᱥᱟᱱᱛᱟᱲᱤ ᱡᱟᱦᱟᱸ ᱱᱚᱜᱼᱚ ᱱᱚᱣᱟ ᱴᱤᱠ, ᱱᱚᱜᱼᱚ ᱱᱚᱣᱟ ᱠᱷᱟᱹᱞᱤ ᱱᱤᱭᱟᱹ ᱜᱮ ᱴᱤᱠ ᱯᱮ ᱱᱟᱦᱟᱜ᱾ ᱱᱚᱜᱼᱚ ᱱᱚᱣᱟ ᱡᱟᱦᱟᱸ ᱮᱛᱚᱦᱚᱵᱟᱜ, ᱱᱚᱣᱟ ᱫᱚ ᱟᱞᱚᱯᱮ ᱴᱤᱠᱟ, ᱱᱚᱣᱟ ᱫᱚ ᱱᱚᱝᱠᱟ ᱜᱮ ᱟᱞᱚᱯᱮ ᱴᱤᱠᱟ᱾ ᱱᱚᱜᱼᱚ ᱱᱚᱣᱟ ᱡᱟᱦᱟᱸ ᱱᱤᱛᱚᱜ ᱤᱧ ᱴᱤᱠ ᱟᱠᱟᱫᱼᱟ, ᱠᱷᱟᱹᱞᱤ ᱱᱤᱭᱟᱹ ᱜᱮᱯᱮ ᱴᱤᱠᱟ᱾ ᱟᱨ ᱱᱚᱰᱮ ᱟᱯᱮ ᱯᱮ ᱰᱚᱱ ᱠᱟᱜᱼᱟ᱾ ᱰᱚᱱ ᱠᱮᱫ ᱯᱚᱨᱮ ᱯᱮ ᱟᱯᱮ ᱫᱚᱥᱨᱟᱧ ᱧᱮᱞ ᱦᱚᱪᱚᱭᱮᱫ ᱯᱮᱭᱟ ᱱᱟᱦᱟᱜ, ᱱᱚᱰᱮ ᱟᱵᱚ ᱟᱰ ᱡᱩᱛ ᱮᱱᱟ᱾ ᱱᱚᱜᱼᱚᱭ ᱧᱮᱞ ᱯᱮ, ᱥᱟᱱᱛᱟᱲᱤ ᱚᱞ ᱪᱤᱠᱤ ᱱᱚᱰᱮ ᱟᱰ ᱡᱩᱛ ᱮᱱᱟ, ᱦᱮᱸ ᱪᱮ? ᱟᱰ ᱡᱩᱛ ᱮᱱᱟ᱾ ᱤᱱᱟᱹ ᱯᱚᱨᱮ ᱟᱯᱮ ᱯᱮ ᱨᱩᱣᱟᱹᱲ ᱯᱮ ᱱᱟᱛᱮ ᱧᱮᱞ ᱯᱮ, ᱟᱨ ᱡᱟᱦᱟᱸ ᱨᱮᱵᱚ ᱥᱟᱨᱪ ᱮᱫ ᱛᱟᱦᱮᱸᱫ, ᱳᱠᱮ, ᱟᱵᱚ ᱡᱟᱦᱟᱸ ᱨᱮᱯᱮ ᱥᱟᱨᱪ ᱮᱫ ᱛᱟᱦᱮᱸᱫ, ᱱᱚᱰᱮ ᱧᱮᱞ ᱯᱮ, ᱱᱚᱜᱼᱚᱭ ᱡᱮ ᱞᱮᱝᱜᱩᱭᱮᱡᱽ ᱡᱟᱦᱟᱸ ᱨᱮᱯᱮ ᱥᱟᱨᱪ ᱠᱮᱜᱼᱟ, ᱛᱚ ᱱᱚᱰᱮ ᱟᱯᱮ ᱯᱮ ᱧᱮᱞ ᱫᱟᱲᱮᱭᱟᱜᱼᱟ, ᱱᱚᱜᱼᱚᱭ ᱢᱟᱱᱮ ᱟᱯᱮᱭᱟᱜ ᱴᱩ ᱴᱟᱭᱤᱯᱥ ᱚᱯᱷ ᱵᱟᱨᱭᱟ ᱞᱮᱠᱟᱱ ᱢᱮᱱᱟᱜᱼᱟ ᱛᱟᱯᱮ ᱥᱮᱴᱤᱝ᱾ ᱛᱚ ᱱᱚᱰᱮ ᱯᱮ ᱧᱮᱞ ᱫᱟᱲᱮᱭᱟᱜᱼᱟ, ᱱᱚᱜᱼᱚᱭ ᱞᱟᱛᱟᱨ ᱨᱮ ᱢᱤᱫᱴᱤᱡ ᱱᱚᱰᱮ ᱠᱤᱵᱳᱨᱰ, ᱡᱚᱡᱚᱢ ᱥᱟᱦᱟ ᱢᱩᱪᱟᱹᱫ ᱨᱮ ᱡᱩᱫᱤ ᱟᱯᱮ ᱯᱮ ᱧᱮᱞᱟ, ᱯᱩᱨᱟᱹ ᱞᱟᱛᱟᱨ ᱨᱮ, ᱡᱚᱡᱚᱢ ᱥᱟᱦᱟ ᱢᱩᱪᱟᱹᱫ ᱞᱟᱛᱟᱨ ᱨᱮ ᱯᱩᱨᱟᱹ ᱱᱚᱰᱮ ᱢᱤᱫᱴᱤᱡ ᱱᱚᱜᱼᱚᱭ ᱠᱤᱵᱳᱨᱰ ᱨᱮᱭᱟᱜ ᱱᱚᱰᱮ ᱢᱤᱫᱴᱤᱡ ᱪᱤᱱᱦᱟᱹᱭ ᱮᱢ ᱟᱠᱟᱫᱼᱟ, ᱴᱷᱤᱠᱟᱹᱭᱮᱫᱼᱟ ᱯᱮ ᱯᱟᱞᱮ? ᱛᱚ ᱡᱩᱫᱤ ᱟᱯᱮ ᱱᱚᱰᱮ ᱯᱮ ᱠᱞᱤᱠ ᱠᱮᱜᱼᱟ, ᱡᱩᱫᱤ ᱱᱚᱝᱠᱟᱱᱟᱜ ᱠᱟᱱ ᱛᱟᱯᱮᱭᱟ, ᱡᱩᱫᱤ ᱟᱯᱮ ᱱᱚᱰᱮ ᱯᱮ ᱠᱞᱤᱠ ᱠᱮᱜᱼᱟ, ᱛᱚ ᱟᱯᱮ ᱱᱚᱰᱮ ᱫᱮᱠᱷᱟᱣ ᱟᱯᱮ ᱚᱠᱟ ᱠᱤᱵᱳᱨᱰ ᱯᱮ ᱤᱭᱩᱡᱟ᱾ ᱦᱟᱸᱰᱮ ᱛᱟᱦᱮᱸᱫ ᱞᱟᱹᱭᱟᱫ ᱯᱮ ᱯᱮᱭᱟ ᱠᱤᱵᱳᱨᱰ ᱫᱮᱠᱷᱟᱣᱮᱫᱼᱟ᱾ ᱛᱚ ᱟᱯᱮ ᱧᱮᱞ ᱯᱮ ᱤᱢᱳᱡᱤ ᱠᱤᱵᱳᱨᱰ, ᱡᱤ ᱵᱳᱨᱰ ᱟᱨ ᱜᱩᱜᱩᱞ ᱵᱷᱚᱭᱮᱥ ᱴᱟᱭᱯᱤᱝ᱾ ᱛᱚ ᱟᱯᱮ ᱱᱚᱣᱟ ᱡᱤ ᱵᱳᱨᱰ ᱡᱟᱦᱟᱸ ᱱᱚᱣᱟ ᱤᱭᱟᱹ ᱠᱟᱱᱟ, ᱚᱱᱟ ᱪᱮᱛᱟᱱ ᱨᱮᱯᱮ ᱠᱞᱤᱠᱟ, ᱦᱮᱸ ᱪᱮ? ᱚᱱᱟ ᱪᱮᱛᱟᱱ ᱨᱮᱯᱮ ᱠᱞᱤᱠᱟ᱾ ᱫᱮᱱ ᱟᱯᱮ ᱯᱮ ᱪᱮᱫ ᱞᱮᱠᱟ ᱨᱮᱯᱮ ᱤᱭᱩᱡᱽ ᱫᱟᱲᱮᱭᱟᱜᱼᱟ? ᱟᱵᱚ ᱱᱚᱣᱟ ᱧᱮᱞ ᱯᱮ, ᱱᱚᱰᱮ ᱤᱝᱞᱤᱥ ᱱᱚᱰᱮ ᱢᱮᱱᱟᱜᱼᱟ, ᱱᱚᱜᱼᱚᱭ ᱤᱝᱞᱤᱥ᱾ ᱛᱚ ᱤᱝᱞᱤᱥ ᱨᱮ ᱚᱱᱟ ᱡᱟᱦᱟᱸ ᱥᱯᱮᱥ ᱡᱚ ᱟᱯᱮᱭᱟᱜ ᱛᱟᱯᱮ ᱢᱮᱱᱟᱜᱼᱟ, ᱥᱯᱮᱥ ᱵᱚᱴᱚᱢ, ᱛᱚ ᱚᱱᱟ ᱪᱮᱛᱟᱱ ᱨᱮ ᱡᱩᱫᱤ ᱟᱯᱮ ᱠᱞᱤᱠ ᱠᱟᱛᱮ ᱯᱮ ᱫᱚᱦᱚ ᱠᱮᱜᱼᱟ, ᱛᱚ ᱱᱚᱰᱮ ᱟᱯᱮ ᱞᱮᱝᱜᱩᱭᱮᱡᱽ ᱪᱩᱡᱽ ᱵᱟᱠᱷᱨᱟᱭ ᱫᱮᱠᱷᱟᱣᱮᱫ ᱠᱚᱣᱟ᱾ ᱛᱚ ᱟᱯᱮ ᱱᱚᱰᱮ ᱧᱮᱞ ᱯᱮ ᱥᱟᱱᱛᱟᱲᱤ ᱠᱤᱵᱳᱨᱰ, ᱛᱚ ᱱᱩᱭ ᱥᱟᱱᱛᱟᱲᱤ ᱯᱮ ᱠᱮᱫ ᱠᱷᱟᱱ ᱧᱮᱞ ᱯᱮ ᱱᱚᱰᱮ ᱟᱯᱮ ᱚᱞ ᱪᱤᱠᱤ ᱛᱮ ᱡᱚᱛᱚ ᱛᱟᱵᱚᱱ ᱦᱮᱡ ᱮᱱᱟ᱾ ᱛᱚ ᱚᱞ ᱪᱤᱠᱤ ᱨᱮ ᱱᱚᱰᱮ ᱚ ᱵᱟᱹᱪᱩᱜ ᱟᱹᱱᱤᱡ ᱱᱟᱦᱟᱜ, ᱚ ᱱᱟᱦᱟᱜ ᱵᱟᱹᱪᱩᱜ ᱟᱹᱱᱤᱡ᱾ ᱛᱚ ᱚ ᱫᱚ ᱚᱠᱟ ᱠᱷᱚᱱᱮ ᱧᱟᱢᱚᱜᱼᱟ? ᱱᱩᱭ ᱟ, ᱱᱚᱜᱼᱚ ᱱᱚᱰᱮ ᱡᱮ ᱟ ᱢᱮᱱᱟᱭᱟ ᱱᱩᱭ, ᱱᱩᱭ ᱡᱩᱫᱤ ᱟᱯᱮ ᱱᱚᱝᱠᱟ ᱯᱮ ᱚᱛᱟ ᱛᱷᱤᱨ ᱠᱟᱭᱟ, ᱛᱟᱦᱚᱞᱮ ᱚ ᱦᱮᱡ ᱮᱱᱟ, ᱱᱩᱭ ᱚᱭ ᱚᱞᱚᱜᱚᱜᱼᱟ, ᱦᱮᱸ ᱪᱮ? ᱚᱱᱟ ᱢᱤᱫᱴᱤᱡ ᱵᱟᱠᱚ ᱴᱷᱤᱠᱟᱹ ᱫᱟᱲᱮᱭᱟᱜ ᱠᱟᱱ ᱛᱟᱦᱮᱸᱫ᱾ ᱟᱨ ᱱᱚᱣᱟ ᱨᱮᱫᱚ ᱧᱮᱞ ᱯᱮ, ᱢᱩ ᱴᱩᱰᱟᱹᱜ, ᱜᱟᱹᱦᱞᱟᱹ ᱴᱩᱰᱟᱹᱜ ᱟᱨ ᱨᱮᱞᱟ ᱯᱷᱟᱨᱠᱟ ᱚᱦᱚᱫ ᱡᱚᱛᱚ ᱠᱚ ᱢᱮᱱᱟᱜ ᱠᱚᱣᱟ᱾ ᱟᱯᱮ ᱯᱮ ᱧᱮᱞ ᱯᱮ, ᱱᱚᱜᱼᱚᱭ ᱱᱚᱰᱮ ᱡᱚ, ᱱᱚᱰᱮ ᱯᱮ ᱠᱞᱤᱠ ᱠᱮᱫ ᱠᱷᱟᱱ, ᱛᱚ ᱟᱯᱮ ᱧᱮᱞ ᱯᱮ ᱱᱚᱰᱮ ᱚᱦᱚᱫ ᱠᱚ ᱱᱩᱭ ᱢᱮᱱᱟᱭ ᱱᱚᱰᱮ ᱢᱩ ᱴᱩᱰᱟᱹᱜ, ᱱᱚᱰᱮ ᱜᱟᱹᱦᱞᱟᱹ ᱴᱩᱰᱟᱹᱜ, ᱟᱨ ᱱᱩᱭ ᱦᱩᱭᱱᱟ ᱨᱮᱞᱟ, ᱟᱨ ᱯᱷᱟᱨᱠᱟ ᱫᱚ ᱱᱟᱦᱟᱜ ᱱᱩᱠᱤᱱ ᱵᱚ ᱤᱭᱩᱡᱽ ᱫᱟᱲᱮᱭᱟᱠᱤᱱᱟ, ᱯᱷᱟᱨᱠᱟ, ᱦᱮᱞᱟ ᱪᱮ᱾ ᱟᱨ ᱱᱚᱜᱼᱚᱭ ᱱᱚᱰᱮ ᱫᱚ ᱚᱦᱚᱫ᱾ ᱟᱯᱮ ᱱᱚᱣᱟ ᱦᱚᱸᱯᱮ ᱠᱚᱨᱟᱣ ᱫᱟᱲᱮᱭᱟᱜᱼᱟ᱾ ᱛᱚ ᱱᱚᱣᱟ ᱨᱮ ᱱᱚᱝᱠᱟ ᱟᱨ ᱢᱤᱫᱴᱤᱡ ᱯᱷᱳᱱ ᱨᱤᱧ ᱫᱮᱠᱷᱟᱣ ᱟᱯᱮ ᱠᱟᱱᱟ, ᱟᱯᱮ ᱯᱮ ᱴᱷᱤᱠᱟᱹ ᱠᱮᱜᱼᱟ? ᱛᱚ ᱟᱯᱮ ᱱᱚᱰᱮ ᱠᱷᱚᱱ ᱯᱮ ᱪᱮᱧᱡᱽ ᱫᱟᱲᱮᱭᱟᱜᱼᱟ, ᱦᱮᱞᱟ᱾ ᱛᱚ ᱱᱚᱣᱟ ᱟᱨ ᱢᱤᱫᱴᱤᱡ ᱯᱷᱳᱱ ᱠᱟᱱᱟ, ᱟᱨ ᱢᱤᱫᱴᱤᱡ ᱥᱢᱟᱨᱴ ᱯᱷᱳᱱ ᱠᱟᱱᱟ, ᱧᱮᱞ ᱯᱮ᱾ ᱛᱚ ᱱᱚᱣᱟ ᱨᱮᱭᱟᱜ ᱥᱮᱴᱤᱝ ᱪᱮᱫ ᱞᱮᱠᱟ ᱢᱮᱱᱟᱜᱼᱟ, ᱚᱱᱟ ᱦᱚᱸᱧ ᱞᱟᱹᱭ ᱟᱯᱮ ᱠᱟᱱᱟ᱾ ᱛᱚ ᱟᱯᱮ ᱦᱚᱸ ᱱᱚᱣᱟ ᱦᱚᱸ ᱡᱟᱥᱴ ᱥᱤᱢᱯᱞᱤ ᱚᱱᱠᱟ ᱜᱮᱯᱮ ᱪᱟᱞᱟᱜᱼᱟ ᱥᱮᱴᱤᱝ ᱛᱮ᱾ ᱛᱚ ᱥᱮᱴᱤᱝ ᱤᱧ ᱱᱚᱰᱮ ᱧᱮᱞ ᱯᱮ, ᱥᱮᱴᱤᱝ ᱤᱧ ᱠᱞᱤᱠ ᱠᱮᱜᱼᱟ᱾ ᱛᱚ ᱥᱮᱴᱤᱝ ᱨᱮ ᱠᱞᱤᱠ ᱠᱮᱫ ᱯᱚᱨᱮ ᱧᱮᱞ ᱯᱮ ᱱᱚᱝᱠᱟ ᱦᱮᱡ ᱮᱱᱟ᱾ ᱛᱚ ᱱᱚᱰᱮ ᱦᱚᱸ ᱢᱤᱫᱴᱤᱡ ᱥᱟᱨᱪ ᱵᱟᱨ ᱱᱚᱰᱮ ᱢᱮᱱᱟᱜ ᱜᱮᱭᱟ, ᱱᱚᱰᱮ ᱧᱮᱞ ᱯᱮ, ᱱᱚᱰᱮ ᱥᱟᱨᱪ ᱨᱮ, ᱱᱚᱣᱟ ᱥᱟᱨᱪ ᱴᱷᱮᱱ ᱱᱚᱰᱮ, ᱛᱚ ᱱᱚᱰᱮ ᱦᱚᱸ ᱟᱯᱮ ᱞᱮᱝᱜᱩᱭᱮᱡᱽ ᱯᱮ ᱥᱟᱨᱪᱟ᱾ ᱪᱮᱫ ᱯᱮ ᱥᱟᱨᱪᱟ? ᱞᱮᱝᱜᱩᱭᱮᱡᱽ, ᱦᱮᱞᱟ᱾ ᱛᱚ ᱞᱮᱝᱜᱩᱭᱮᱡᱽ ᱯᱮ ᱥᱟᱨᱪ ᱠᱮᱫ ᱠᱷᱟᱱ ᱧᱮᱞ ᱯᱮ ᱱᱚᱰᱮ ᱞᱮᱝᱜᱩᱭᱮᱡᱮᱥ ᱮᱱᱰ ᱤᱱᱯᱩᱴ, ᱱᱚᱣᱟ ᱨᱮᱦᱚᱸ ᱥᱮᱢ ᱜᱮ ᱢᱮᱱᱟᱜᱼᱟ, ᱞᱮᱝᱜᱩᱭᱮᱡᱮᱥ ᱮᱱᱰ ᱤᱱᱯᱩᱴ ᱧᱮᱞ ᱯᱮ ᱱᱚᱰᱮ ᱢᱮᱱᱟᱜᱼᱟ᱾ ᱛᱚ ᱟᱯᱮ ᱯᱮ ᱧᱮᱞ ᱯᱮ ᱱᱚᱰᱮ, ᱱᱚᱰᱮ ᱢᱮᱱᱟᱜᱼᱟ ᱠᱚᱨᱮᱱᱴ ᱠᱤᱵᱳᱨᱰ ᱟᱨ ᱢᱤᱫᱴᱤᱡ ᱢᱮᱱᱟᱜᱼᱟ ᱢᱮᱱᱮᱡᱽ ᱠᱤᱵᱳᱨᱰ, ᱦᱮᱞᱟ ᱪᱮ᱾ ᱛᱚ ᱟᱯᱮ ᱯᱮ ᱧᱮᱞ ᱯᱮ ᱱᱚᱰᱮ ᱠᱚᱨᱮᱱᱴ ᱠᱤᱵᱳᱨᱰ ᱨᱮᱵᱚ ᱚᱛᱟᱭ ᱠᱷᱟᱱ ᱧᱮᱞ ᱯᱮ ᱱᱚᱰᱮ ᱵᱟᱨᱭᱟ, ᱱᱚᱰᱮ ᱫᱚ ᱛᱤᱧ ᱤᱧᱟᱹᱜ ᱨᱮᱫᱚ ᱦᱟᱱᱟ ᱨᱮᱯᱮ ᱧᱮᱞ ᱞᱮᱜᱼᱟ ᱯᱮᱭᱟ᱾ ᱛᱚ ᱱᱚᱣᱟ ᱨᱮ ᱦᱩᱭᱱᱟ ᱵᱷᱚᱭᱮᱥ ᱴᱟᱭᱯᱤᱝ ᱟᱨ ᱡᱤᱵᱳᱨᱰ᱾ ᱛᱚ ᱱᱚᱣᱟ ᱫᱚ ᱵᱟᱝᱟ, ᱟᱵᱚ ᱱᱚᱜᱼᱚ ᱱᱟ ᱢᱮᱱᱮᱡᱽ ᱠᱤᱵᱳᱨᱰ, ᱦᱮᱞᱟ᱾ ᱛᱚ ᱱᱚᱜᱼᱚ ᱱᱟ ᱢᱮᱱᱮᱡᱽ ᱠᱤᱵᱳᱨᱰ ᱨᱮᱵᱚᱱ ᱪᱮᱛᱟᱱ ᱨᱮᱵᱚ ᱠᱞᱤᱠᱟ᱾ ᱫᱮᱱ ᱧᱮᱞ ᱯᱮ ᱟᱯᱮ ᱱᱚᱰᱮ ᱤᱧᱟᱹᱜ ᱛᱤᱧ ᱱᱚᱰᱮ ᱯᱮᱭᱟ ᱫᱮᱠᱷᱟᱣ ᱠᱮᱜᱼᱟ᱾ ᱛᱚ ᱯᱮᱭᱟ ᱚᱱᱟ ᱡᱮ ᱤᱢᱳᱡᱤ ᱫᱚ ᱛᱤᱧ ᱚᱯᱷ ᱟᱠᱟᱱᱟ, ᱤᱧ ᱫᱚ ᱤᱢᱳᱡᱤ ᱫᱚ ᱵᱟᱹᱧ ᱚᱱ ᱟᱠᱟᱫᱼᱟ᱾ ᱛᱚ ᱟᱯᱮ ᱱᱚᱣᱟ ᱡᱤᱵᱳᱨᱰ ᱟᱨ ᱚᱱᱟ ᱵᱷᱚᱭᱮᱥ ᱴᱟᱭᱯᱤᱝ ᱩᱱᱠᱤᱱ ᱵᱟᱨᱭᱟ ᱢᱮᱱᱟᱜ ᱠᱤᱱᱟ, ᱛᱚ ᱯᱮᱭᱟ ᱜᱮ ᱡᱚᱛᱚ ᱨᱮᱜᱮ ᱛᱟᱦᱮᱱ ᱜᱮᱭᱟ ᱯᱟᱞᱮᱫ ᱱᱟᱦᱟᱜ, ᱵᱟᱹᱧ ᱵᱟᱲᱟᱭ ᱟᱠᱟᱫᱼᱟ᱾ ᱛᱚ ᱟᱯᱮ ᱧᱮᱞ ᱯᱮ ᱱᱚᱣᱟ ᱥᱤᱢᱯᱞᱤ ᱱᱚᱣᱟ ᱡᱤᱵᱳᱨᱰ ᱪᱮᱛᱟᱱ ᱨᱮ ᱱᱚᱰᱮ ᱯᱮ ᱠᱞᱤᱠᱟ᱾ ᱛᱚ ᱡᱤᱵᱳᱨᱰ ᱪᱮᱛᱟᱱ ᱨᱮ ᱠᱞᱤᱠ ᱠᱮᱫ ᱯᱚᱨᱮ ᱮᱱᱟᱝ ᱟᱜ ᱦᱟᱸᱰᱮ ᱡᱟᱦᱟᱸ ᱞᱮᱠᱟ ᱫᱮᱠᱷᱟᱣ ᱞᱮᱫ ᱛᱟᱦᱮᱸᱫ ᱱᱚᱰᱮ ᱦᱚᱸ ᱥᱤᱢᱯᱞᱤ ᱚᱱᱠᱟ ᱜᱮ ᱫᱮᱠᱷᱟᱣ ᱠᱮᱜᱼᱟᱭ᱾ ᱛᱚ ᱟᱯᱮ ᱧᱮᱞ ᱯᱮ ᱱᱚᱜᱼᱚᱭ ᱞᱮᱝᱜᱩᱭᱮᱡᱽ, ᱞᱮᱝᱜᱩᱭᱮᱡᱽ ᱪᱮᱛᱟᱱ ᱨᱮ ᱡᱩᱫᱤ ᱯᱮ ᱠᱞᱤᱠ ᱠᱮᱜᱼᱟ, ᱞᱮᱝᱜᱩᱭᱮᱡᱽ ᱪᱮᱛᱟᱱ ᱨᱮ ᱱᱚᱜᱼᱚᱭ ᱟᱰ ᱠᱤᱵᱳᱨᱰ, ᱛᱚ ᱤᱧ ᱫᱚ ᱱᱚᱰᱮᱧ ᱟᱰ ᱡᱩᱛ ᱟᱠᱟᱫᱼᱟ᱾ ᱛᱚ ᱟᱯᱮ ᱧᱮᱞ ᱯᱮ ᱱᱚᱰᱮ ᱥᱟᱱᱛᱟᱲᱤ ᱚᱞ ᱪᱤᱠᱤ ᱢᱮᱱᱟᱜᱼᱟ ᱚᱞᱨᱮᱰᱤ᱾ ᱛᱚ ᱮᱱ ᱨᱮᱦᱚᱸ ᱟᱯᱮ ᱱᱚᱰᱮᱧ ᱫᱮᱠᱷᱟᱣ ᱟᱯᱮ ᱠᱟᱱᱟ, ᱟᱰ ᱠᱤᱵᱳᱨᱰ ᱨᱮ ᱡᱮᱛᱮ ᱵᱮᱲᱮ ᱯᱮ ᱠᱞᱤᱠᱟ ᱟᱯᱮ ᱱᱚᱰᱮ ᱱᱚᱝᱠᱟ ᱦᱤᱡᱩᱜᱼᱟ, ᱦᱟᱱᱟ ᱨᱮ ᱡᱟᱦᱟᱸ ᱞᱮᱠᱟ ᱥᱤᱢᱯᱞᱤ ᱚᱱᱠᱟ ᱜᱮ ᱱᱚᱰᱮ ᱟᱯᱮ ᱯᱮ ᱯᱟᱱᱛᱮᱭᱟ ᱥᱟᱱᱛᱟᱲᱤ ᱚᱞ ᱪᱤᱠᱤ᱾ ᱱᱚᱰᱮ ᱟᱯᱮ ᱡᱟᱦᱟᱸ ᱯᱮ ᱧᱟᱢᱮᱫᱼᱟ ᱱᱚᱰᱮ ᱱᱚᱜᱼᱚᱭ ᱥᱟᱱᱛᱟᱲᱤ ᱚᱞ ᱪᱤᱠᱤ, ᱛᱚ ᱱᱚᱣᱟ ᱥᱟᱱᱛᱟᱲᱤ ᱚᱞ ᱪᱤᱠᱤ ᱟᱯᱮ ᱱᱚᱣᱟ ᱪᱮᱛᱟᱱ ᱨᱮᱯᱮ ᱠᱞᱤᱠ ᱠᱮᱫ ᱠᱷᱟᱱ ᱥᱤᱢᱯᱞᱤ ᱟᱯᱮ ᱱᱚᱰᱮ ᱱᱚᱜᱼᱚᱭ ᱰᱚᱱ ᱵᱟᱠᱷᱨᱟᱭ ᱫᱮᱠᱷᱟᱭᱟ᱾ ᱛᱚ ᱤᱧᱟᱹᱜ ᱛᱤᱧ ABC, ᱦᱟᱱᱟ ᱫᱚᱧ ᱟᱰ ᱡᱩᱛ ᱟᱠᱟᱫ, ᱛᱚ ᱱᱚᱜᱼᱚ ᱱᱚᱣᱟ ᱜᱮ ᱵᱟᱹᱧ ᱟᱰ ᱟᱠᱟᱫ ᱛᱟᱦᱮᱸᱫ, ABC ᱵᱟᱞᱟ ᱡᱟᱦᱟᱸᱧ ᱞᱟᱹᱭ ᱟᱯᱮ ᱠᱟᱱ ᱛᱟᱦᱮᱸᱫ᱾ ᱛᱚ ᱱᱚᱣᱟ ᱫᱚ ᱤᱧ ᱫᱚ ᱵᱟᱹᱧ ᱫᱚᱨᱠᱟᱨᱚᱜᱼᱟ, ᱡᱮᱦᱮᱛᱩ ᱤᱧ ᱢᱟᱱᱮ ᱥᱤᱫᱷᱟᱹ ᱚᱞ ᱪᱤᱠᱤ ᱛᱮᱜᱮᱧ ᱴᱟᱭᱤᱯᱟ, ᱛᱟᱦᱚᱞᱮ ᱱᱚᱣᱟ ᱫᱚ ᱵᱟᱹᱧ ᱫᱚᱨᱠᱟᱨᱚᱜᱼᱟ᱾ ᱚᱠᱚᱭ ᱠᱚ ᱚᱞ ᱪᱤᱠᱤ ᱵᱟᱠᱚ ᱵᱟᱲᱟᱭᱟ ᱮᱱᱠᱷᱟᱱ ᱫᱚ ᱦᱟᱱᱟ ᱠᱚ ᱴᱟᱭᱤᱯᱟ, ᱚᱱᱟ ᱫᱚ ᱵᱷᱩᱞ ᱵᱷᱟᱞᱚᱜᱼᱟ᱾ ᱱᱚᱣᱟ ᱛᱮᱫᱚ ABC ᱛᱮᱫᱚ ᱵᱷᱩᱞ ᱵᱷᱟᱞᱚᱜᱼᱟ, ᱟᱢ ᱤᱝᱞᱤᱥ ᱛᱮᱢ ᱚᱞᱟ KA ᱠᱚ ᱡᱟᱦᱟᱸ ᱞᱮᱠᱟᱧ ᱞᱟᱹᱭ ᱠᱮᱫ ᱦᱟᱸᱰᱮ ᱚᱞᱚᱜᱼᱟ ᱚᱱᱠᱟ, ᱛᱚ ᱚᱱᱟ ᱫᱚ ᱵᱷᱩᱞ ᱵᱷᱟᱞᱚᱜᱼᱟ, ᱵᱷᱩᱞ ᱵᱷᱟᱞᱚᱜᱼᱟ᱾ ᱚᱱᱟᱛᱮ ᱤᱧ ᱫᱚ ᱥᱤᱫᱷᱟᱹ ᱚᱞ ᱪᱤᱠᱤ ᱛᱮᱜᱮᱧ ᱴᱟᱭᱤᱯᱟ, ᱡᱮᱦᱮᱛᱩ ᱚᱞ ᱪᱤᱠᱤᱧ ᱵᱟᱲᱟᱭ ᱜᱮᱭᱟ, ᱮᱱᱠᱷᱟᱱ ᱚᱞ ᱪᱤᱠᱤ ᱛᱮᱜᱮᱧ ᱴᱟᱭᱤᱯᱟ᱾ ᱮᱱᱠᱷᱟᱱ ᱟᱯᱮ ᱱᱚᱰᱮ ᱰᱚᱱ ᱨᱮᱯᱮ ᱠᱞᱤᱠ ᱠᱮᱫ ᱠᱷᱟᱱ ᱫᱚ ᱱᱚᱰᱮ ᱡᱮ ᱱᱟᱦᱟᱜ ᱱᱚᱰᱮ ᱞᱟᱛᱟᱨ ᱨᱮ ᱛᱟᱯᱮ ᱰᱚᱱ ᱮ ᱫᱮᱠᱷᱟᱣ, ᱱᱚᱰᱮ ᱯᱮ ᱠᱞᱤᱠ ᱠᱮᱫ ᱠᱷᱟᱱ ᱫᱚ ᱚᱱᱟ ᱟᱰᱚᱜᱼᱟ᱾ ᱫᱮᱱ ᱟᱯᱮ ᱥᱤᱢᱯᱞᱤ ᱚᱱᱠᱟ ᱜᱮ ᱡᱟᱦᱟᱸ ᱞᱮᱠᱟ ᱦᱟᱱᱟᱧ ᱞᱟᱹᱭᱟᱫ ᱯᱮ ᱛᱟᱦᱮᱸᱫ ᱚᱱᱠᱟ ᱜᱮ ᱟᱯᱮ ᱧᱮᱞ ᱯᱮ, ᱱᱚᱰᱮ ᱥᱚᱨᱪ ᱴᱷᱮᱱ ᱟᱨᱦᱚᱸ ᱵᱚ ᱥᱮᱱᱚᱜᱼᱟ, ᱧᱮᱞ ᱯᱮ᱾ ᱛᱚ ᱱᱚᱰᱮ ᱡᱮᱛᱮ ᱵᱮᱲᱮ ᱥᱚᱨᱪ ᱴᱷᱮᱱ ᱵᱚ ᱥᱮᱱᱚᱜ ᱠᱟᱱᱟ, ᱱᱚᱝᱠᱟ ᱡᱮᱛᱮ ᱵᱮᱲᱮ ᱠᱤᱵᱳᱨᱰ ᱳᱯᱮᱱᱚᱜ ᱠᱟᱱᱟ, ᱱᱚᱰᱮ ᱧᱮᱞ ᱠᱚᱯᱮ ᱱᱩᱠᱩ ᱡᱮ ᱠᱤᱵᱳᱨᱰ ᱳᱯᱮᱱᱚᱜ ᱠᱟᱱᱟ, ᱦᱮᱞᱟ ᱪᱮ, ᱠᱤᱵᱳᱨᱰ ᱳᱯᱮᱱᱚᱜ ᱠᱟᱱᱟ᱾ ᱛᱟᱦᱚᱞᱮ ᱟᱯᱮ ᱱᱚᱰᱮ ᱧᱮᱞ ᱯᱮ, ᱦᱟᱱᱟ ᱨᱮᱫᱚ ᱛᱟᱦᱮᱸᱫ ᱱᱚᱜᱼᱚ ᱱᱚᱰᱮ ᱫᱮᱠᱷᱟᱭᱮᱫᱼᱟ, ᱱᱚᱣᱟ ᱞᱟᱛᱟᱨ ᱨᱮ ᱱᱚᱜᱼᱚ ᱱᱚᱰᱮ ᱡᱟᱦᱟᱸ ᱱᱚᱰᱮ ᱯᱮ ᱧᱮᱞ ᱫᱟᱲᱮᱭᱟᱜ ᱠᱟᱱᱟ ᱱᱚᱰᱮ, ᱛᱚ ᱱᱚᱰᱮ ᱫᱮᱠᱷᱟᱭᱮᱫ ᱛᱟᱦᱮᱸᱫ ᱮ ᱠᱤᱵᱳᱨᱰ ᱨᱮᱭᱟᱜ ᱪᱤᱱᱦᱟᱹ ᱢᱤᱫᱴᱮᱱ᱾ ᱛᱚ ᱱᱚᱣᱟ ᱨᱮᱫᱚ ᱚᱱᱟ ᱠᱤᱵᱳᱨᱰ ᱵᱟᱭ ᱫᱮᱠᱷᱟᱭᱮᱫᱼᱟ᱾ ᱛᱟᱦᱚᱞᱮ ᱟᱯᱮ ᱪᱮᱫ ᱯᱮ ᱪᱤᱠᱟᱹᱭᱟ? ᱱᱚᱜᱼᱚ ᱱᱩᱭ ᱥᱯᱮᱥ ᱵᱚᱴᱚᱢ ᱡᱟᱦᱟᱸ ᱢᱮᱱᱟᱭᱟ, ᱱᱩᱜ ᱱᱩᱭ, ᱱᱩᱭ ᱨᱮ ᱟᱯᱮ ᱯᱮ ᱚᱛᱟ ᱛᱷᱤᱨ ᱠᱮᱫ ᱠᱷᱟᱱ ᱱᱚᱝᱠᱟ ᱱᱚᱰᱮ ᱧᱮᱞ ᱠᱚᱯᱮ ᱱᱚᱰᱮ ᱚᱰᱚᱠ ᱮᱱᱟ᱾ ᱛᱟᱦᱚᱞᱮ ᱱᱚᱣᱟ ᱟᱯᱮ ᱥᱟᱱᱛᱟᱲᱤ ᱚᱞᱪᱤᱠᱤ ᱡᱩᱫᱤ ᱯᱮ ᱥᱤᱞᱮᱠᱴ ᱠᱮᱜᱼᱟ, ᱤᱧᱟᱹᱜ ᱛᱮ ᱧᱮᱞ ᱯᱮ ᱳᱰᱤᱭᱟ ᱢᱮᱱᱟᱜᱼᱟ, ᱥᱟᱱᱛᱟᱲᱤ ᱚᱞᱪᱤᱠᱤ ᱢᱮᱱᱟᱜᱼᱟ᱾ ᱛᱚ ᱡᱩᱫᱤ ᱳᱰᱤᱭᱟ ᱪᱮᱛᱟᱱ ᱨᱤᱧ ᱠᱞᱤᱠ ᱠᱮᱜᱼᱟ, ᱱᱚᱰᱮ ᱳᱰᱤᱭᱟ ᱛᱮ ᱚᱞ ᱮᱱᱟ, ᱧᱮᱞ ᱯᱮ, ᱦᱮᱞᱟ ᱪᱮ᱾ ᱟᱨᱦᱚᱸ ᱡᱩᱫᱤ ᱱᱚᱣᱟ ᱥᱯᱮᱥ ᱱᱚᱝᱠᱟᱧ ᱚᱛᱟ ᱛᱷᱤᱨ ᱠᱮᱜᱼᱟ, ᱧᱮᱞ ᱯᱮ ᱟᱨᱦᱚᱸ ᱦᱮᱡ ᱮᱱᱟ ᱱᱚᱰᱮ ᱥᱟᱱᱛᱟᱲᱤ ᱚᱞᱪᱤᱠᱤ ᱠᱷᱟᱱ ᱧᱮᱞ ᱯᱮ ᱥᱟᱱᱛᱟᱲᱤ ᱚᱞᱪᱤᱠᱤ᱾ ᱛᱚ ᱦᱟᱱᱟ ᱚᱱᱠᱟ ᱜᱮ ᱱᱚᱣᱟ ᱧᱮᱞ ᱯᱮ, ᱱᱚᱜᱼᱚᱭ ᱮᱱᱟᱧ ᱞᱟᱹᱭ ᱞᱮᱫ ᱛᱟᱦᱮᱸᱫ ᱱᱚᱰᱮ ᱚ ᱵᱟᱹᱱᱩᱜᱼᱟ, ᱱᱟᱦᱟᱜ ᱱᱩᱭ ᱟ ᱡᱩᱫᱤ ᱱᱚᱝᱠᱟ ᱯᱮ ᱚᱛᱟ ᱛᱷᱤᱨ ᱠᱟᱭᱟ ᱛᱟᱦᱚᱞᱮ ᱚᱭ ᱚᱰᱚᱠᱚᱜᱼᱟ᱾ ᱦᱟᱸᱰᱮ ᱧᱮᱞ ᱯᱮ ᱚ ᱪᱮᱛᱟᱱ ᱨᱮ ᱧᱮᱞ ᱯᱮ ᱚ ᱚᱞ ᱮᱱᱟ᱾ ᱛᱚ ᱚᱱᱠᱟ ᱜᱮ ᱟᱨ ᱦᱟᱱᱠᱩ ᱢᱩ ᱴᱩᱰᱟᱹᱜ ᱜᱟᱹᱦᱞᱟᱹ ᱴᱩᱰᱟᱹᱜ ᱠᱚᱫᱚ ᱱᱚᱜᱼᱚ ᱱᱚᱣᱟ ᱡᱮ ᱱᱚᱜᱼᱚᱭ ᱥᱚᱝᱠᱷᱟ ᱱᱟᱦᱟᱜ ᱡᱟᱦᱟᱸ ᱢᱮᱱᱟᱜᱼᱟ ᱱᱚᱰᱮ, ᱱᱚᱜᱼᱚ ᱱᱚᱣᱟ ᱡᱩᱫᱤ ᱯᱮ ᱚᱛᱟ ᱠᱮᱫ ᱠᱷᱟᱱ ᱱᱚᱝᱠᱟ ᱢᱤᱫ ᱫᱷᱟᱣ, ᱛᱟᱦᱚᱞᱮ ᱱᱚᱰᱮ ᱧᱮᱞ ᱯᱮ ᱱᱩᱠᱩ ᱜᱟᱹᱦᱞᱟᱹ ᱴᱩᱰᱟᱹᱜ, ᱢᱩ ᱴᱩᱰᱟᱹᱜ, ᱚᱦᱚᱫ, ᱛᱚ ᱱᱩᱠᱩ ᱠᱚᱠᱚ ᱦᱮᱡ ᱮᱱᱟ, ᱦᱮᱸ᱾ ᱟᱨ ᱢᱤᱫᱴᱤᱡ ᱠᱤᱵᱳᱨᱰ ᱢᱮᱱᱟᱜ ᱜᱮᱭᱟ, ᱡᱟᱦᱟᱸ ᱠᱤ ᱟᱵᱚ ᱤᱱᱰᱤᱠ ᱠᱤᱵᱳᱨᱰ ᱨᱮ ᱟᱵᱚ ᱚᱞᱪᱤᱠᱤ ᱢᱮᱱᱟᱜ ᱜᱮᱭᱟ, ᱚᱱᱟ ᱨᱮᱫᱚ ᱱᱩᱠᱩ ᱚᱦᱚᱫ ᱠᱚ, ᱢᱩ ᱠᱚ, ᱱᱩᱠᱩ ᱠᱚ ᱢᱩ ᱴᱩᱰᱟᱹᱜ ᱠᱚ, ᱩᱱᱠᱩ ᱜᱟᱹᱦᱞᱟᱹ ᱴᱩᱰᱟᱹᱜ ᱠᱚ ᱵᱟᱝ ᱠᱚ ᱦᱤᱡᱩᱜ ᱠᱟᱱ ᱜᱮᱭᱟ᱾ ᱛᱟᱦᱚᱞᱮ ᱱᱚᱣᱟ ᱛᱮᱦᱮᱧ ᱯᱮ ᱪᱮᱫ ᱠᱮᱜᱼᱟ᱾ ᱛᱚ ᱟᱯᱮ ᱛᱮᱦᱮᱧ ᱠᱷᱚᱱ ᱛᱟᱵᱚᱱ ᱥᱟᱱᱛᱟᱲ ᱛᱮᱜᱮ ᱚᱞ ᱯᱮ, ᱢᱟᱱᱮ ᱟᱵᱚ ᱚᱞᱪᱤᱠᱤ ᱛᱮᱜᱮ ᱚᱞ ᱯᱮ, ᱚᱞᱪᱤᱠᱤ ᱛᱮᱜᱮ ᱛᱟᱵᱚᱱ ᱠᱚᱢᱮᱱᱴ ᱯᱮ᱾ ᱛᱚ ᱟᱯᱮ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ, ᱤᱧ ᱛᱟᱵᱚᱱ ᱠᱚᱢᱮᱱᱴ ᱠᱟᱛᱮ ᱯᱮ ᱞᱟᱹᱭᱟᱹᱧᱟ᱾ ᱛᱚ ᱱᱚᱣᱟ ᱵᱷᱤᱰᱤᱭᱳ ᱛᱟᱵᱚᱱ ᱟᱯᱮ ᱟᱹᱰᱤ ᱡᱳᱨ ᱥᱮᱭᱟᱨ ᱯᱮ, ᱡᱟᱦᱟᱸᱭ ᱜᱮ ᱵᱟᱠᱚ ᱴᱷᱤᱠᱟᱹ ᱫᱟᱲᱮᱭᱟᱜ ᱠᱟᱱᱟ ᱚᱞᱪᱤᱠᱤ ᱛᱮ ᱟᱞᱮ ᱪᱮᱫ ᱞᱮᱠᱟ ᱞᱮ ᱴᱟᱭᱯᱤᱝᱟ ᱢᱮᱱᱛᱮ ᱟᱞᱮᱭᱟᱜ ᱯᱷᱳᱱ ᱨᱮ᱾ ᱛᱟᱦᱚᱞᱮ ᱫᱚ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ, ᱵᱤᱫᱟᱹᱭ ᱤᱧ ᱤᱫᱤᱭᱮᱫᱼᱟ, ᱡᱚᱦᱟᱨ᱾